ᱛᱤᱦᱤᱧ ᱟᱨ ᱢᱤᱫᱴᱤᱡ ᱜᱚᱝᱠᱮ ᱧᱟᱢ ᱦᱩᱭ ᱠᱟᱱᱟ, ᱡᱟᱦᱟᱸᱭ ᱫᱚ ᱱᱚᱣᱟ ᱮᱞᱟᱠᱟ ᱨᱮᱱ ᱥᱮ ᱚᱫᱷᱤᱠᱟᱝᱥᱚ ᱡᱟᱭᱜᱟ ᱨᱮᱱ ᱜᱮᱠᱚ ᱱᱤᱝᱠᱟᱹ ᱠᱚ ᱩᱨᱩᱢᱮᱭᱟ᱾ ᱡᱟᱦᱟᱸᱭ ᱫᱚ ᱵᱟᱸᱠᱩᱲᱟ ᱡᱮᱞᱟ ᱨᱤᱱᱤᱡ, ᱡᱟᱦᱟᱸᱭ ᱫᱚ ᱡᱮᱞᱟ ᱜᱚᱰᱮᱛ ᱥᱮ ᱵᱤᱯᱞᱚᱵ ᱥᱚᱨᱮᱱ, ᱛᱤᱦᱤᱧ ᱟᱭᱟᱜ ᱛᱤᱛᱮ ᱱᱤᱝᱠᱟᱹ ᱵᱮᱱᱟᱨ ᱮ ᱪᱤᱴᱟᱹᱣ ᱮᱫᱟᱭ᱾ ᱩᱱᱤ ᱥᱟᱞᱟᱜ ᱠᱩᱠᱞᱤ ᱨᱚᱯᱚᱲ ᱦᱩᱭ ᱞᱮᱱ ᱜᱮ᱾ ᱛᱤᱦᱤᱧ ᱟᱭᱟᱜ ᱛᱤᱛᱮ ᱱᱚᱜᱼᱚᱭ ᱡᱮ ᱵᱮᱱᱟᱨ ᱮ ᱪᱤᱴᱟᱹᱣ ᱮᱫᱟ ᱥᱮ ᱞᱤᱴᱷᱟᱹ ᱪᱤᱴᱟᱹᱣ ᱮᱫᱟᱭ, ᱪᱮᱫ ᱠᱷᱟᱹᱛᱤᱨ ᱛᱮ ᱪᱤᱴᱟᱹᱣ ᱠᱮᱫᱟᱭ ᱢᱮᱱᱛᱮ ᱱᱚᱣᱟ ᱟᱛᱩ ᱨᱮ, ᱠᱩᱠᱞᱤ ᱦᱩᱭ ᱞᱮᱱ ᱜᱮ᱾ ᱜᱚᱝᱠᱮ, ᱪᱮᱫ ᱠᱷᱟᱹᱛᱤᱨ ᱛᱮ ᱪᱤᱴᱟᱹᱣ ᱦᱩᱭᱱᱟ? ᱦᱮᱸ, ᱛᱮᱦᱮᱧ ᱱᱚᱰᱮ ᱱᱚᱣᱟ ᱫᱷᱚᱵᱟᱰᱤ ᱟᱛᱳ ᱨᱮ ᱦᱮᱡ ᱦᱩᱭ ᱠᱟᱱᱟ᱾ ᱫᱟᱨᱟᱭ ᱠᱟᱱ 23ᱥᱮ ᱡᱟᱱᱩᱣᱟᱨᱤ 2025 ᱱᱚᱣᱟ ᱢᱩᱠᱩᱴᱢᱩᱱᱤᱯᱩᱨ ᱨᱮᱜᱮ ᱱᱚᱣᱟ ᱜᱚᱫᱟᱵᱟᱫᱤ ᱥᱟᱜᱮᱱ ᱯᱤᱲ ᱯᱟᱦᱴᱟ ᱠᱷᱚᱱ, ᱱᱚᱣᱟ ᱜᱨᱟᱢ ᱥᱚᱵᱷᱟ ᱯᱟᱦᱴᱟ ᱠᱷᱚᱱ ᱟᱨ ᱟᱹᱫᱤᱵᱟᱹᱥᱤ ᱮᱠᱚᱛᱟ ᱢᱚᱧᱪᱚ ᱯᱟᱦᱴᱟ ᱠᱷᱚᱱ ᱛᱟᱢᱟᱢ ᱟᱹᱫᱤᱵᱟᱹᱥᱤ ᱠᱚᱣᱟᱜ ᱢᱤᱫᱴᱟᱝ ᱡᱚᱢᱮᱞᱟᱭ ᱦᱚᱦᱚ ᱦᱩᱭ ᱠᱟᱱᱟ᱾ ᱚᱱᱟ ᱡᱚᱢᱮᱞᱟᱭ ᱨᱮ ᱥᱟᱸᱜᱮ ᱟᱹᱫᱤᱵᱟᱹᱥᱤ ᱠᱚ ᱱᱚᱰᱮ ᱡᱚᱯᱲᱟᱣ ᱠᱚ ᱞᱟᱹᱜᱤᱫ ᱥᱮ ᱱᱚᱣᱟ ᱰᱚᱜᱚᱨ ᱯᱟᱥᱱᱟᱣ ᱞᱟᱹᱜᱤᱫ ᱯᱨᱚᱪᱟᱨ ᱨᱮ ᱦᱮᱡ ᱦᱩᱭ ᱠᱟᱱᱟ ᱱᱚᱣᱟ ᱫᱷᱚᱵᱟᱰᱤ ᱟᱛᱳ ᱨᱮ᱾ ᱚᱱᱟ ᱛᱮᱜᱮ ᱱᱚᱣᱟ ᱯᱳᱥᱴᱟᱨ ᱠᱚᱞᱮ ᱪᱤᱴᱟᱹᱣ ᱵᱟᱲᱟᱭᱮᱫᱟ᱾ ᱱᱚᱣᱟ ᱡᱟᱦᱟᱸ ᱯᱳᱥᱴᱟᱨ, ᱱᱚᱣᱟ ᱯᱳᱥᱴᱟᱨ ᱡᱟᱦᱟᱸ ᱫᱚ ᱱᱚᱣᱟ ᱠᱚ ᱟᱛᱳ ᱨᱮᱱ ᱦᱚᱲ ᱯᱮ ᱪᱮᱸᱜᱷᱟᱣᱮᱫ ᱠᱚᱣᱟ, ᱪᱮᱫ ᱠᱷᱟᱹᱛᱤᱨ ᱛᱮ, ᱪᱮᱫ ᱩᱫᱽᱫᱮᱥᱥᱚ ᱠᱷᱟᱹᱛᱤᱨ ᱛᱮ? ᱦᱮᱸ, ᱛᱮᱦᱮᱧ ᱱᱚᱣᱟ ᱢᱩᱠᱩᱴᱢᱩᱱᱤᱯᱩᱨ ᱥᱚᱵᱷᱟ ᱨᱮᱱᱟᱜ ᱢᱤᱫᱴᱟᱝ ᱩᱫᱽᱫᱮᱥᱥᱚ ᱜᱮ ᱱᱚᱣᱟ ᱠᱟᱱᱟ ᱡᱮ ᱡᱚᱞ ᱡᱚᱝᱜᱚᱞ ᱡᱚᱢᱤ ᱨᱮᱱᱟᱜ ᱡᱟᱦᱟᱸ ᱟᱹᱭᱫᱟᱹᱨ ᱠᱟᱱ ᱛᱟᱵᱚᱱᱟ, ᱚᱱᱟ ᱟᱹᱭᱫᱟᱹᱨ ᱡᱩᱫᱤ ᱟᱹᱫᱤᱵᱟᱹᱥᱤ ᱠᱚᱣᱟᱜ ᱵᱟᱧᱪᱟᱣ ᱦᱩᱭᱩᱜᱼᱟ, ᱛᱟᱦᱚᱞᱮ ᱵᱚᱱᱟᱫᱷᱤᱠᱟᱨ ᱟᱭᱤᱱ 2006 ᱵᱷᱟᱜᱮ ᱵᱷᱟᱵᱽᱛᱮ ᱞᱟᱹᱜᱩᱭ ᱦᱩᱭᱩᱜᱼᱟ᱾ ᱟᱫᱚ ᱡᱟᱦᱟᱸᱭ ᱠᱚᱠᱚ ᱞᱟᱹᱜᱩᱭᱟ, ᱩᱱᱠᱩ ᱥᱚᱴᱷᱤᱠ ᱵᱷᱟᱵᱽᱛᱮ ᱞᱟᱹᱜᱩ ᱨᱮᱱᱟᱜ ᱠᱟᱹᱢᱤ ᱦᱚᱨᱟ ᱵᱟᱠᱚ ᱞᱟᱦᱟᱭᱮᱫᱟ᱾ ᱚᱱᱟ ᱠᱷᱟᱹᱛᱤᱨ ᱛᱮᱜᱮ ᱩᱱᱠᱩ ᱯᱨᱚᱥᱟᱥᱚᱱ ᱴᱷᱮᱱ, ᱩᱱᱠᱩ ᱥᱚᱨᱠᱟᱨ ᱴᱷᱮᱱ ᱱᱚᱣᱟ ᱡᱟᱱᱟᱱ ᱮᱢ ᱞᱟᱹᱜᱤᱫ ᱡᱮ ᱟᱹᱫᱤᱵᱟᱹᱥᱤ ᱦᱚᱲ ᱵᱚᱱᱟᱫᱷᱤᱠᱟᱨ ᱟᱭᱤᱱ 2006 ᱡᱟᱛᱮ ᱞᱟᱹᱜᱩᱜ ᱢᱟ, ᱱᱚᱣᱟ ᱠᱚ ᱠᱷᱚᱡᱽ ᱠᱟᱱᱟ᱾ ᱱᱚᱣᱟ ᱠᱷᱟᱹᱛᱤᱨ ᱛᱮᱜᱮ ᱛᱮᱦᱮᱧ ᱟᱛᱳ ᱟᱛᱳ ᱡᱟᱜᱟᱨᱱᱟ ᱮᱦᱚᱵ ᱟᱠᱟᱱᱟ, ᱱᱚᱣᱟ ᱠᱷᱟᱹᱛᱤᱨ ᱛᱮᱜᱮ ᱟᱛᱳ ᱟᱛᱳ ᱢᱤᱴᱤᱝ ᱢᱤᱪᱷᱤᱞ ᱮᱦᱚᱵ ᱟᱠᱟᱱᱟ᱾ ᱪᱮᱫᱟᱜ ᱥᱮ ᱫᱟᱨᱟᱭ ᱠᱟᱱ 23ᱥᱮ ᱡᱟᱱᱩᱣᱟᱨᱤ ᱚᱱᱟ ᱤᱫᱤ ᱠᱟᱛᱮ ᱥᱚᱢᱢᱮᱞᱚᱱ ᱥᱚᱵᱷᱟ ᱫᱚ ᱦᱩᱭᱩᱜ ᱠᱟᱱᱟ᱾ ᱱᱤᱝᱠᱟᱹ ᱧᱮᱞ ᱠᱟᱱᱟ ᱟᱹᱫᱤᱵᱟᱹᱥᱤ ᱠᱚ ᱱᱤᱝᱠᱟᱹ ᱵᱞᱚᱠ ᱨᱮ ᱥᱮ ᱮᱥᱰᱤ ᱚᱯᱷᱤᱥ ᱨᱮ ᱱᱤᱝᱠᱟᱹ ᱜᱮ, ᱡᱟᱦᱟᱸ ᱫᱚ ᱰᱤᱮᱢ ᱚᱯᱷᱤᱥ ᱠᱚᱨᱮ ᱱᱤᱝᱠᱟᱹ ᱡᱟᱦᱟᱸ ᱫᱚ ᱰᱮᱯᱩᱴᱮᱥᱚᱱ ᱮ ᱮᱢ ᱠᱮᱫᱟ᱾ ᱪᱮᱫᱟᱜ ᱱᱤᱛᱚᱜ ᱦᱚᱸ ᱟᱨ ᱰᱮᱯᱩᱴᱮᱥᱚᱱ ᱮᱢ ᱦᱩᱭᱩᱜ ᱠᱟᱱ ᱛᱟᱯᱮᱭᱟ ᱢᱮᱱᱛᱮ? ᱦᱮᱸ, ᱛᱮᱦᱮᱧ ᱟᱵᱚᱣᱟᱜ ᱡᱟᱦᱟᱸ ᱟᱹᱫᱤᱵᱟᱹᱥᱤ ᱠᱚᱣᱟᱜ ᱟᱹᱭᱫᱟᱹᱨ ᱞᱟᱹᱭ ᱢᱮ, ᱠᱷᱟᱹᱞᱤ ᱡᱚᱞ ᱡᱚᱝᱜᱚᱞ ᱡᱚᱢᱤ ᱨᱮᱱᱟᱜ ᱫᱚ ᱵᱟᱝ, ᱡᱤᱭᱚᱱ ᱦᱚᱨᱟ ᱨᱮᱱᱟᱜ ᱫᱟᱹᱵᱤ ᱟᱛᱮ ᱦᱚᱸ ᱰᱮᱯᱩᱴᱮᱥᱚᱱ ᱦᱩᱭᱩᱜ ᱠᱟᱱᱟ, ᱵᱤᱵᱷᱤᱱᱱᱚ ᱥᱛᱚᱨ ᱨᱮ, ᱵᱞᱚᱠ ᱨᱮ ᱦᱩᱭᱩᱜ ᱠᱟᱱᱟ, ᱡᱮᱞᱟ ᱨᱮ ᱦᱩᱭᱩᱜ ᱠᱟᱱᱟ, ᱨᱟᱡᱽᱡᱚ ᱨᱮ ᱦᱩᱭᱩᱜ ᱠᱟᱱᱟ, ᱵᱤᱵᱷᱤᱱᱱᱚ ᱥᱛᱚᱨ ᱰᱮᱯᱩᱴᱮᱥᱚᱱ ᱦᱩᱭᱩᱜ ᱠᱟᱱᱟ᱾ ᱟᱫᱚ ᱠᱟᱛᱷᱟ ᱫᱚ ᱱᱚᱣᱟ ᱠᱟᱱᱟ, ᱚᱱᱟ ᱦᱚᱸ ᱟᱱᱫᱳᱞᱚᱱ ᱨᱮᱱᱟᱜ ᱢᱤᱫᱴᱟᱝ ᱨᱟᱫᱟ ᱠᱟᱱᱟ᱾ ᱰᱮᱯᱩᱴᱮᱥᱚᱱ ᱮᱢ ᱛᱟᱞᱟᱛᱮ ᱫᱟᱹᱵᱤ ᱫᱟᱣᱟ ᱯᱨᱚᱥᱟᱥᱚᱱ ᱴᱷᱮᱱ ᱥᱟᱢᱟᱝ, ᱥᱟᱶ ᱥᱟᱶᱛᱮ ᱯᱨᱚᱥᱟᱥᱚᱱ ᱵᱩᱡᱷᱟᱹᱣ ᱦᱚᱪᱚ ᱦᱩᱭᱩᱜᱼᱟ ᱡᱮ ᱟᱹᱫᱤᱵᱟᱹᱥᱤ ᱠᱚᱣᱟᱜ ᱫᱚ ᱱᱚᱣᱟ ᱫᱚ ᱫᱟᱹᱵᱤ ᱫᱚ ᱢᱩᱫᱽᱫᱟ ᱫᱟᱹᱵᱤ ᱠᱟᱱᱟ, ᱟᱥᱞᱤ ᱫᱟᱹᱵᱤ ᱠᱟᱱᱟ, ᱱᱚᱣᱟ ᱠᱚ ᱯᱩᱨᱚᱱ ᱦᱩᱭᱩᱜᱼᱟ᱾ ᱱᱚᱣᱟ ᱠᱷᱟᱹᱛᱤᱨ ᱛᱮᱜᱮ ᱰᱮᱯᱩᱴᱮᱥᱚᱱ ᱫᱚ᱾ ᱛᱚ ᱟᱨᱚ ᱟᱵᱚ ᱫᱚᱵᱚᱱ ᱰᱮᱯᱩᱴᱮᱥᱚᱱᱟ, ᱟᱨᱚ ᱟᱵᱚ ᱱᱚᱣᱟ ᱠᱚ ᱫᱟᱹᱵᱤ ᱟᱛᱮᱫ ᱵᱤᱵᱷᱤᱱᱱᱚ ᱥᱚᱢᱚᱭ ᱚᱠᱛᱚ ᱱᱟᱹᱯᱤᱛ ᱚᱱᱟ ᱠᱚ ᱡᱟᱭᱜᱟ ᱨᱮᱵᱚᱱ ᱰᱮᱯᱩᱴᱮᱥᱚᱱᱟ᱾ ᱟᱨ ᱡᱩᱫᱤ ᱰᱮᱯᱩᱴᱮᱥᱚᱱ ᱛᱮ ᱠᱟᱹᱢᱤ ᱵᱟᱝ ᱦᱩᱭᱩᱜᱼᱟ, ᱫᱟᱨᱟᱭ ᱠᱟᱱ ᱫᱤᱱ ᱨᱮ ᱟᱵᱚ ᱟᱱᱫᱳᱞᱚᱱ ᱨᱮᱱᱟᱜ ᱯᱟᱱᱛᱷᱟ ᱟᱨᱚ ᱯᱚᱨᱤᱵᱚᱨᱛᱚᱱ ᱦᱩᱭᱩᱜ ᱛᱟᱵᱚᱱᱟ᱾ ᱱᱤᱛᱚᱜ ᱢᱟ ᱧᱮᱞᱚᱜ ᱠᱟᱱ ᱡᱟᱦᱟᱸ ᱪᱷᱟᱹᱛᱤᱠ ᱡᱟᱹᱛᱤ ᱜᱮᱠᱚ ᱞᱟᱦᱟᱜ ᱠᱟᱱᱟ, ᱡᱟᱦᱟᱸ ᱟᱹᱫᱤᱵᱟᱹᱥᱤ ᱡᱟᱦᱟᱸ ᱛᱤᱱᱟᱹᱜ ᱦᱮᱱᱟᱜ ᱠᱚᱣᱟ, ᱟᱹᱫᱤᱵᱟᱹᱥᱤ ᱫᱚ ᱵᱟᱫ ᱜᱤᱰᱤ ᱠᱟᱛᱮ ᱱᱤᱛᱚᱜ ᱡᱟᱦᱟᱸ ᱪᱟᱹᱠᱨᱤ ᱠᱳᱴᱟ ᱨᱮ ᱥᱮ ᱮᱢᱟᱱ ᱮᱢᱟᱱ ᱡᱟᱦᱟᱱᱟᱜ ᱠᱳᱴᱟ ᱨᱮᱜᱮ ᱥᱩᱫᱷᱩ ᱜᱮ ᱪᱷᱟᱹᱛᱤᱠ ᱡᱟᱹᱛᱤ ᱜᱮᱠᱚ ᱧᱮᱧᱟᱢᱚᱜ ᱠᱟᱱᱟ᱾ ᱪᱮᱫᱟᱜ, ᱪᱮᱫ ᱠᱷᱟᱹᱛᱤᱨ ᱛᱮ ᱱᱤᱝᱠᱟᱹ ᱦᱩᱭᱩᱜ ᱠᱟᱱᱟ ᱢᱮᱱᱛᱮ? ᱱᱤᱭᱟᱹ ᱚᱠᱛᱚ ᱨᱮ ᱛᱤᱸᱜᱩ ᱠᱟᱛᱮ ᱡᱟᱦᱟᱸ ᱵᱚᱱ ᱧᱮᱞ ᱮᱫᱟ, ᱟᱵᱚ ᱟᱹᱫᱤᱵᱟᱹᱥᱤ ᱠᱚ ᱡᱟᱦᱟᱸ ᱞᱮᱠᱟ ᱰᱮᱵᱷᱞᱚᱯᱢᱮᱱᱴ ᱦᱩᱭ ᱠᱟᱛᱷᱟ ᱛᱟᱦᱮᱸ ᱠᱟᱱᱟ, ᱟᱹᱫᱤᱵᱟᱹᱥᱤ ᱠᱚᱣᱟᱜ ᱡᱟᱦᱟᱸ ᱞᱮᱠᱟ ᱥᱤᱠᱠᱷᱟ ᱫᱤᱠᱠᱷᱟ ᱞᱟᱹᱭ ᱢᱮ ᱥᱮ ᱪᱟᱹᱠᱨᱤ ᱥᱮ ᱠᱚᱨᱢᱚᱥᱚᱝᱥᱛᱷᱟᱱ ᱨᱮ ᱟᱨᱚ ᱞᱟᱦᱟ ᱦᱮᱡ ᱫᱚᱨᱠᱟᱨ ᱛᱟᱦᱮᱸ ᱠᱟᱱᱟ, ᱱᱚᱣᱟ ᱵᱟᱝ ᱵᱚᱱ ᱧᱟᱢ ᱫᱟᱲᱮ ᱠᱟᱣᱫᱟ᱾ ᱪᱟᱦᱮ ᱚᱱᱟ ᱫᱚ ᱟᱵᱚ ᱚᱞᱚᱜ ᱯᱚᱲᱦᱚᱱ ᱨᱮᱵᱚᱱ ᱛᱟᱭᱱᱚᱢ ᱟᱠᱟᱱ, ᱪᱟᱦᱮ ᱱᱚᱣᱟ ᱯᱚᱨᱤᱵᱮᱥ ᱜᱮ ᱥᱮ ᱱᱚᱣᱟ ᱯᱚᱨᱤᱥᱛᱷᱤᱛᱤ ᱜᱮ, ᱱᱚᱣᱟ ᱠᱚᱢᱟ ᱠᱟᱨᱚᱱ ᱠᱟᱱ ᱜᱮ, ᱟᱹᱫᱤᱵᱟᱹᱥᱤ ᱠᱚ ᱵᱟᱠᱚ ᱞᱟᱦᱟ ᱫᱟᱲᱮ ᱠᱟᱣᱫᱟ᱾ ᱢᱮᱱᱠᱷᱟᱱ ᱱᱤᱭᱟᱹ ᱚᱠᱛᱚ ᱨᱮ ᱧᱮᱞᱚᱜ ᱠᱟᱱᱟ ᱟᱹᱫᱤᱵᱟᱹᱥᱤ ᱠᱚ ᱮᱲᱮ ᱵᱷᱩᱞᱩᱡ ᱨᱮᱱᱟᱜ ᱡᱟᱦᱟᱸ ᱠᱟᱞᱪᱟᱨ ᱪᱟᱞᱟᱜ ᱠᱟᱱᱟ, ᱥᱮ ᱯᱷᱮᱠ ST certificate ᱦᱚᱛᱮᱡ ᱛᱮ, ᱟᱨ ᱠᱤᱪᱷᱩ ᱥᱚᱨᱠᱟᱨᱤ ᱟᱢᱞᱟ ᱠᱚᱣᱟᱜ ᱵᱤᱵᱷᱤᱱᱱᱚ ᱯᱚᱞᱤᱥᱤ ᱠᱷᱟᱹᱛᱤᱨ ᱛᱮ ᱟᱹᱫᱤᱵᱟᱹᱥᱤ ᱠᱚ ᱥᱚᱴᱷᱤᱠ ᱡᱟᱭᱜᱟ ᱨᱮ ᱵᱟᱠᱚ, ᱠᱚᱨᱢᱚᱥᱚᱝᱥᱛᱷᱟᱱ ᱨᱮ ᱵᱟᱠᱚ ᱪᱟᱞᱟᱣ ᱫᱟᱲᱮᱭᱟᱜ ᱠᱟᱱᱟ᱾ ᱱᱚᱣᱟ ᱠᱚ ᱛᱮᱦᱚᱸ ᱟᱵᱚ ᱟᱱᱫᱳᱞᱚᱱ ᱨᱟᱠᱟᱵ ᱞᱟᱹᱠᱛᱤ ᱠᱟᱱᱟ, ᱥᱮ ᱟᱱᱫᱳᱞᱚᱱ ᱮᱫᱟ ᱵᱚᱱ ᱵᱤᱵᱷᱤᱱᱱᱚ ᱥᱚᱢᱚᱭ ᱵᱤᱵᱷᱤᱱᱱᱚ ᱢᱟᱱᱮ ᱯᱚᱨᱡᱟᱭ ᱨᱮ ᱟᱵᱚ ᱟᱞᱳᱪᱚᱱᱟ ᱛᱟᱞᱟᱛᱮ ᱵᱤᱵᱷᱤᱱᱱᱚ ᱰᱮᱯᱩᱴᱮᱥᱚᱱ ᱦᱩᱭᱩᱜᱼᱟ, ᱟᱞᱳᱪᱚᱱᱟ ᱦᱩᱭᱩᱜᱼᱟ᱾ ᱟᱨ ᱱᱤᱝᱠᱟᱹ ᱞᱤᱴᱟᱹ ᱠᱚᱯᱮ ᱪᱤᱴᱟᱹᱣᱮᱫ ᱠᱚᱣᱟ? ᱛᱮᱦᱮᱧ ᱱᱚᱰᱮ ᱫᱷᱚᱵᱟᱰᱤ ᱨᱮᱞᱮ ᱱᱚᱰᱮ ᱯᱨᱚᱪᱟᱨ ᱞᱮ ᱦᱮᱡ ᱟᱠᱟᱱᱟ᱾ ᱫᱟᱨᱟᱭ ᱠᱟᱱ 23ᱥᱮ ᱡᱟᱱᱩᱣᱟᱨᱤ 2025 ᱱᱚᱣᱟ ᱢᱩᱠᱩᱴᱢᱩᱱᱤᱯᱩᱨ ᱨᱮ ᱛᱟᱢᱟᱢ ᱟᱹᱫᱤᱵᱟᱹᱥᱤ ᱠᱚ ᱢᱤᱫᱴᱟᱝ ᱡᱚᱢᱮᱞᱟᱭ ᱦᱚᱦᱚ ᱦᱩᱭ ᱠᱟᱱᱟ᱾ ᱱᱚᱣᱟ ᱡᱚᱢᱮᱞᱟᱭ ᱨᱮᱱᱟᱜ ᱯᱨᱚᱪᱟᱨ ᱨᱮᱜᱮ ᱫᱷᱚᱵᱟᱰᱤ ᱱᱚᱰᱮ ᱦᱮᱡ ᱦᱩᱭ ᱠᱟᱱᱟ, ᱡᱟᱛᱮ ᱠᱚᱨᱮ ᱱᱚᱣᱟ ᱯᱨᱚᱪᱟᱨ ᱛᱟᱞᱟᱛᱮ ᱱᱚᱣᱟ ᱮᱞᱟᱠᱟ ᱨᱮᱱ ᱛᱟᱢᱟᱢ ᱟᱹᱫᱤᱵᱟᱹᱥᱤ ᱠᱚ ᱚᱱᱟ ᱢᱩᱠᱩᱴᱢᱩᱱᱤᱯᱩᱨ ᱨᱮᱱᱟᱜ ᱚᱱᱟ ᱡᱚᱱᱚᱥᱚᱢᱟᱵᱮᱥ ᱨᱮ ᱠᱚ ᱪᱟᱞᱟᱜ ᱢᱟ᱾ ᱚᱱᱟᱜᱮ ᱯᱨᱚᱪᱟᱨ ᱞᱟᱹᱜᱤᱫ ᱱᱚᱰᱮ ᱞᱮ ᱦᱮᱡ ᱟᱠᱟᱱᱟ᱾ ᱱᱚᱣᱟ ᱛᱤᱥ ᱦᱩᱭᱩᱜ ᱛᱮ, ᱱᱚᱣᱟ ᱡᱟᱦᱟᱸ ᱯᱨᱚᱪᱟᱨ ᱯᱮ, ᱱᱚᱣᱟ ᱛᱤᱥ, ᱱᱚᱣᱟ ᱡᱟᱦᱟᱸ ᱫᱚ ᱦᱚᱦᱚ ᱦᱚᱪᱚ ᱟᱠᱟᱫ, ᱛᱤᱥ ᱦᱩᱭᱩᱜ ᱠᱟᱱ ᱛᱮ ᱱᱚᱣᱟ ᱫᱚ? ᱫᱟᱨᱟᱭ ᱠᱟᱱ 23ᱥᱮ ᱡᱟᱱᱩᱣᱟᱨᱤ 2025 ᱱᱚᱣᱟ ᱢᱩᱠᱩᱴᱢᱩᱱᱤᱯᱩᱨ ᱯᱷᱟᱹᱲᱤ ᱜᱚᱰᱟ ᱨᱮ ᱛᱟᱢᱟᱢ ᱟᱹᱫᱤᱵᱟᱹᱥᱤ ᱠᱚᱣᱟᱜ ᱡᱚᱢᱮᱞᱟᱭ ᱱᱚᱰᱮ ᱥᱟᱹᱦᱤᱡ ᱦᱩᱭᱩᱜ ᱠᱟᱱᱟ᱾ ᱪᱮᱫ ᱩᱫᱽᱫᱮᱥᱥᱚ ᱛᱮ ᱱᱚᱣᱟ? ᱱᱚᱣᱟ ᱫᱚ ᱩᱫᱽᱫᱮᱥᱥᱚ ᱫᱚ ᱱᱚᱣᱟ ᱠᱟᱱᱟ, ᱱᱚᱣᱟ ᱮᱞᱟᱠᱟ ᱨᱮᱱ ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱚᱢᱤ ᱨᱮᱱᱟᱜ ᱡᱟᱦᱟᱸ ᱟᱹᱭᱫᱟᱹᱨ, ᱱᱚᱣᱟ ᱡᱟᱛᱮ ᱯᱨᱚᱛᱤᱥᱴᱷᱟᱜ ᱢᱟ, ᱵᱚᱱᱟᱫᱷᱤᱠᱟᱨ ᱟᱹᱭᱤᱱ 2006 ᱟᱹᱭᱤᱱ ᱡᱟᱛᱮ ᱞᱟᱹᱜᱩᱜ ᱢᱟ, ᱥᱟᱶ ᱥᱟᱶᱛᱮ ᱱᱚᱰᱮ ᱨᱮᱱ ᱢᱩᱠᱩᱴᱢᱩᱱᱤᱯᱩᱨ ᱠᱚᱨᱮ ᱟᱹᱫᱤᱵᱟᱹᱥᱤ ᱠᱚ ᱱᱟᱯᱟᱭ ᱛᱮᱠᱚ ᱛᱟᱦᱮᱱ ᱢᱟ, ᱱᱚᱰᱮ ᱠᱳᱱᱳ ᱯᱨᱚᱢᱳᱴᱟᱨᱤ ᱨᱟᱡᱽ ᱟᱞᱚ ᱪᱟᱞᱟᱜ ᱢᱟ, ᱱᱚᱣᱟ ᱠᱚ ᱠᱷᱟᱹᱛᱤᱨ ᱛᱮᱜᱮ ᱱᱚᱣᱟ ᱥᱚᱢᱟᱵᱮᱥ᱾ ᱛᱤᱦᱤᱧ ᱡᱟᱦᱟᱸ ᱧᱮᱧᱟᱢᱚᱜ ᱠᱟᱱ, ᱡᱟᱦᱟᱸ ᱪᱤᱛᱟᱹᱨ ᱠᱚ ᱛᱤᱦᱤᱧ ᱡᱷᱟᱞᱠᱟᱣ ᱨᱟᱠᱟᱵ ᱠᱟᱱ, ᱡᱟᱦᱟᱸ ᱫᱚ ᱵᱟᱸᱠᱩᱲᱟ ᱡᱮᱞᱟ ᱨᱮᱱᱟᱜ ᱢᱩᱠᱩᱴᱢᱩᱱᱤᱯᱩᱨ ᱰᱮᱢ ᱞᱟᱛᱟᱨ, ᱡᱟᱦᱟᱸ ᱫᱚ ᱫᱷᱚᱵᱟᱰᱤ ᱟᱹᱛᱩ ᱨᱮᱱᱟᱜ, ᱚᱱᱟ ᱫᱷᱚᱵᱟᱰᱤ ᱟᱹᱛᱩ ᱨᱮᱱ ᱦᱚᱲ ᱜᱮ ᱛᱤᱦᱤᱧ ᱡᱟᱦᱟᱸ ᱧᱮᱧᱟᱢᱚᱜ ᱠᱟᱱᱟ, ᱚᱱᱟ ᱟᱹᱛᱩ ᱨᱮᱱ ᱥᱮ ᱢᱟᱹᱡᱷᱤ ᱯᱟᱨᱜᱟᱱᱟ ᱢᱚᱦᱚᱞ ᱥᱮ ᱮᱠᱚᱛᱟ ᱢᱚᱧᱪᱚ ᱜᱚᱲᱚ ᱜᱚᱯᱚᱲ ᱛᱮ ᱛᱤᱦᱤᱧ ᱡᱟᱦᱟᱸ ᱞᱤᱴᱷᱟᱹ ᱠᱚᱠᱚ ᱪᱤᱴᱟᱹᱣ ᱮᱫᱟ, ᱪᱮᱫᱟᱜ ᱜᱮ ᱵᱟᱝ ᱠᱚ ᱪᱤᱴᱟᱹᱣ ᱮᱫᱟ ᱥᱮ ᱪᱮᱫ ᱠᱷᱟᱹᱛᱤᱨ ᱛᱮ ᱪᱤᱴᱟᱹ ᱦᱩᱭᱩᱜ ᱠᱟᱱᱟ, ᱩᱱᱠᱩ ᱠᱩᱞᱤ ᱦᱩᱭ ᱞᱮᱱ ᱜᱮ ᱛᱤᱦᱤᱧ ᱪᱮᱫᱟᱜ ᱠᱚ ᱪᱤᱴᱟᱹᱣ ᱮᱫᱟ᱾ ᱡᱚᱦᱟᱨ ᱜᱮ ᱜᱚᱢᱠᱮ, ᱛᱤᱦᱤᱧ ᱱᱚᱣᱟ ᱪᱮᱫ ᱯᱮ ᱪᱤᱴᱟᱹᱣᱮᱫ ᱛᱮ? ᱜᱚᱢᱠᱮ, ᱛᱤᱦᱤᱧ ᱟᱫᱚ ᱱᱚᱜᱼᱚᱭ ᱞᱤᱴᱷᱟᱹ ᱞᱮ ᱪᱤᱴᱟᱹᱣ ᱮᱫᱟ, ᱡᱟᱦᱟᱸ ᱫᱚ ᱟᱹᱫᱤᱵᱟᱹᱥᱤ ᱢᱚᱦᱟᱥᱚᱢᱟᱵᱮᱥ ᱢᱩᱠᱩᱴᱢᱩᱱᱤᱯᱩᱨ ᱨᱮ ᱦᱚᱦᱚ ᱦᱩᱭ ᱠᱟᱱᱟ᱾ ᱱᱚᱰᱮ ᱫᱚ ᱦᱚᱦᱚ ᱦᱩᱭ ᱠᱟᱱᱟ ᱟᱹᱫᱤᱵᱟᱹᱥᱤ ᱠᱚᱣᱟᱜ ᱡᱟᱦᱟᱸ ᱵᱚᱱᱟᱫᱷᱤᱠᱟᱨ ᱟᱭᱤᱱ 2006 ᱥᱚᱴᱷᱤᱠ ᱵᱷᱟᱵᱽᱛᱮ ᱯᱚᱥᱪᱤᱢ ᱵᱚᱝᱜᱚ ᱥᱚᱨᱠᱟᱨ ᱦᱚᱸ ᱜᱚᱲᱚ ᱜᱚᱯᱚᱲᱚ ᱵᱟᱭ ᱮᱢ ᱮᱫᱟ᱾ ᱚᱱᱟ ᱦᱚᱛᱮᱡ ᱛᱮ ᱡᱟᱦᱟᱸ ᱞᱮᱠᱟᱛᱮ ᱟᱵᱚᱨᱮᱱ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ 2006 ᱵᱚᱱᱟᱫᱷᱤᱠᱟᱨ ᱟᱭᱤᱱ ᱞᱟᱹᱜᱩ ᱦᱚᱛᱮᱡ ᱛᱮ ᱩᱱᱠᱩ ᱱᱟᱭ ᱱᱟᱯᱟᱭ ᱛᱮ ᱵᱩᱡᱷᱟᱹᱣ, ᱥᱟᱶᱛᱮ ᱯᱚᱧᱪᱚᱢ ᱛᱚᱯᱚᱥᱤᱞ ᱢᱮᱱᱟᱜᱼᱟ, ᱟᱨ ᱡᱟᱦᱟᱸ ᱡᱟᱦᱟᱸ ᱟᱹᱫᱤᱵᱟᱹᱥᱤ ᱚᱲᱟᱜ ᱟᱛᱳ ᱴᱚᱞᱟ ᱠᱚᱨᱮ ᱢᱮᱱᱟᱜᱼᱟ, ᱚᱸᱰᱮᱱ ᱠᱚ ᱟᱹᱫᱤᱵᱟᱹᱥᱤ ᱠᱚᱣᱟᱜ ᱚᱱᱩᱢᱚᱛᱤ ᱪᱷᱟᱲᱟ ᱚᱱᱟ ᱡᱟᱭᱜᱟ ᱨᱮ ᱡᱟᱦᱟᱸ ᱯᱨᱚᱡᱮᱠᱴ ᱡᱩᱫᱤ ᱠᱚ ᱠᱚᱨᱟᱣᱟ, ᱮᱸᱰᱮᱠᱷᱟᱱ ᱚᱱᱟ ᱟᱛᱳ ᱨᱮ ᱡᱟᱦᱟᱸ ᱜᱨᱟᱢ ᱥᱚᱵᱷᱟ ᱢᱮᱱᱟᱜᱼᱟ, ᱚᱱᱟ ᱜᱨᱟᱢ ᱥᱚᱵᱷᱟ ᱨᱮᱱ ᱢᱟᱹᱱᱢᱤ ᱠᱚ ᱴᱷᱮᱱ ᱚᱱᱩᱢᱚᱛᱤ ᱦᱟᱛᱟᱣ ᱞᱟᱹᱠᱛᱤ ᱠᱟᱱ ᱛᱟᱠᱚᱣᱟ᱾ ᱠᱤᱱᱛᱩ ᱥᱚᱨᱠᱟᱨ ᱱᱚᱣᱟ ᱠᱚ ᱮᱠᱟᱞ ᱜᱮ ᱵᱟᱝ ᱠᱚ ᱠᱚᱨᱟᱣ ᱮᱫᱟ᱾ ᱚᱱᱟ ᱦᱚᱛᱮᱡ ᱛᱮ ᱟᱞᱮ ᱢᱩᱠᱩᱴᱢᱩᱱᱤᱯᱩᱨ ᱟᱹᱫᱤᱵᱟᱹᱥᱤ ᱥᱚᱢᱟᱵᱮᱥ ᱦᱚᱦᱚ ᱦᱩᱭ ᱠᱟᱱᱟ 23ᱥᱮ ᱡᱟᱱᱩᱣᱟᱨᱤ 2025᱾ ᱱᱚᱰᱮ ᱫᱚ ᱡᱟᱦᱟᱸ ᱥᱚᱢᱟᱵᱮᱥ ᱥᱩᱫᱷᱩ ᱢᱚᱛᱚ ᱜᱮ ᱦᱩᱭᱩᱜᱼᱟ ᱥᱮ ᱱᱤᱝᱠᱟᱹ ᱡᱟᱦᱟᱸᱭ ᱰᱮᱯᱩᱴᱮᱥᱚᱱ ᱥᱟᱶᱛᱮ ᱯᱮ ᱮᱢᱟ? ᱵᱟᱝ, ᱱᱚᱣᱟ ᱫᱚ ᱢᱤᱪᱷᱤᱞ ᱥᱟᱶᱛᱮ ᱥᱚᱢᱟᱵᱮᱥ ᱦᱩᱭᱩᱜᱼᱟ᱾ ᱱᱚᱣᱟ ᱫᱚ ᱰᱮᱯᱩᱴᱮᱥᱚᱱ ᱫᱚ ᱵᱟᱝ ᱮᱢ ᱦᱩᱭᱩᱜ ᱠᱟᱱᱟ᱾ ᱟᱢᱟᱜ ᱩᱯᱨᱩᱢ ᱫᱚ? ᱤᱧᱟᱹᱜ ᱩᱯᱨᱩᱢ ᱫᱚ ᱱᱤᱨᱚᱧᱡᱚᱱ ᱵᱟᱥᱠᱮ, ᱢᱩᱠᱩᱴᱢᱩᱱᱤᱯᱩᱨ᱾ ᱟᱸᱡᱚᱢ ᱠᱮᱫᱟ ᱯᱮ, ᱟᱨᱚ ᱱᱤᱝᱠᱟᱹ ᱠᱚ ᱪᱤᱴᱟᱹᱣ ᱮᱫᱟ, ᱥᱮ ᱟᱨᱚ ᱩᱱᱠᱩ ᱴᱷᱮᱱ ᱠᱩᱠᱞᱤ ᱦᱟᱛᱟᱜᱼᱟ, ᱛᱤᱦᱤᱧ ᱪᱮᱫᱟᱜ ᱱᱤᱝᱠᱟᱹ ᱞᱤᱴᱷᱟᱹ ᱠᱚ ᱪᱤᱴᱟᱹᱣ ᱮᱫᱟ, ᱪᱮᱫᱟᱜ ᱥᱮ ᱟᱹᱫᱤᱵᱟᱹᱥᱤ ᱪᱮᱛᱟᱱ ᱨᱮᱜᱮ ᱪᱮᱫᱟᱜ ᱱᱤᱝᱠᱟᱹ ᱦᱩᱭᱩᱜ ᱠᱟᱱᱟ ᱢᱮᱱᱛᱮ? ᱦᱮᱸ, ᱵᱟᱰᱟᱭᱟᱞᱮ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱮᱵᱚᱝ ᱠᱷᱟᱛᱲᱟ ᱮᱠᱚᱛᱟ ᱢᱚᱧᱪᱚ ᱨᱮᱱ ᱦᱚᱲ ᱠᱚ ᱦᱮᱡ ᱞᱮᱱᱟ ᱡᱮ 23ᱥᱮ ᱡᱟᱱᱩᱣᱟᱨᱤ ᱯᱷᱟᱹᱲᱤ ᱜᱚᱰᱟ ᱢᱚᱭᱫᱟᱱ ᱨᱮ ᱢᱤᱫᱴᱮᱱ ᱥᱚᱢᱟᱵᱮᱥ ᱠᱚ ᱫᱚᱦᱚ ᱟᱠᱟᱫᱟ᱾ ᱟᱵᱚ ᱡᱟᱦᱟᱸ ᱟᱵᱚ ᱥᱟᱱᱛᱟᱲ ᱠᱚ ᱡᱟᱦᱟᱸ ᱥᱚᱨᱠᱟᱨᱤ ᱟᱹᱭᱫᱷᱟᱨ ᱵᱟᱵᱚᱱ ᱧᱟᱢ ᱮᱫᱟ, ᱚᱱᱟ ᱞᱟᱹᱜᱤᱫ ᱛᱮ᱾ ᱤᱧᱟᱹᱜ ᱧᱩᱛᱩᱢ ᱫᱚ ᱥᱚᱨᱚᱢᱟ ᱥᱚᱨᱮᱱ᱾ ᱟᱸᱡᱚᱢ ᱠᱮᱫᱟ ᱯᱮ, ᱡᱟᱦᱟᱸ ᱩᱱᱠᱩᱣᱟᱜ ᱢᱚᱪᱟ ᱠᱷᱚᱱᱟᱜ ᱡᱟᱦᱟᱸ ᱠᱚᱠᱚ ᱞᱟᱹᱭ ᱠᱮᱫ, ᱥᱮ ᱱᱚᱣᱟ ᱡᱟᱦᱟᱸ ᱫᱷᱚᱵᱟᱰᱤ ᱟᱹᱛᱩ ᱨᱮᱱᱟᱜ ᱡᱟᱦᱟᱸ ᱟᱹᱛᱩ ᱨᱮ ᱞᱤᱴᱷᱟᱹ ᱠᱚᱠᱚ ᱪᱤᱴᱟᱹᱭᱮᱫ, ᱪᱮᱫᱟᱜ ᱥᱮ ᱱᱤᱝᱠᱟᱹ ᱧᱮᱞ ᱟᱠᱟᱱᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱮᱠᱚᱛᱟ ᱢᱚᱧᱪᱚ ᱱᱟᱱᱟ ᱡᱟᱭᱜᱟ ᱨᱮᱜᱮ ᱱᱤᱝᱠᱟᱹ ᱰᱮᱯᱩᱴᱮᱥᱚᱱ ᱠᱚ ᱮᱢ ᱟᱹᱜᱩ ᱟᱠᱟᱫᱟ, ᱡᱟᱦᱟᱸ ᱫᱚ ᱚᱠᱟᱨᱮ DM office, BDO office, ᱥᱮ ᱪᱮᱫᱟᱜ ᱥᱮ ᱱᱚᱵᱟᱱᱱᱚ ᱦᱟᱹᱵᱤᱡ ᱦᱚᱸ ᱱᱤᱝᱠᱟᱹ ᱪᱟᱞᱟᱣ ᱟᱠᱟᱱᱟ᱾ ᱪᱮᱫᱟᱜ ᱥᱮ ᱛᱤᱦᱤᱧ ᱦᱟᱹᱵᱤᱡ ᱦᱚᱸ ᱥᱟᱱᱛᱟᱲ ᱨᱮᱱᱟᱜ ᱡᱟᱦᱟᱸ ᱦᱚᱠ ᱟᱹᱭᱫᱟᱹᱨ ᱮᱠᱷᱚᱱ ᱟᱹᱣᱨᱤ ᱠᱚ ᱧᱟᱢᱟ, ᱡᱟᱦᱟᱸ ᱫᱚ 2006 ᱵᱚᱱᱟᱫᱷᱤᱠ ᱟᱭᱤᱱ ᱡᱟᱦᱟᱸ ᱪᱟᱹᱞᱩ ᱢᱮᱱᱟᱜᱼᱟ, ᱠᱤᱪᱷᱩ ᱠᱤᱪᱷᱩ ᱡᱟᱭᱜᱟ ᱨᱮ ᱪᱟᱹᱞᱩ ᱟᱠᱟᱱ ᱨᱮᱦᱚᱸ ᱮᱠᱷᱚᱱ ᱦᱚᱸ ᱱᱤᱝᱠᱟᱹᱱ ᱡᱟᱭᱜᱟ ᱠᱚᱨᱮ ᱵᱟᱝ ᱪᱟᱹᱞᱩ ᱠᱟᱱᱟ᱾ ᱚᱱᱟ ᱠᱚ ᱪᱟᱹᱞᱩ ᱠᱷᱟᱹᱛᱤᱨ ᱛᱮᱜᱮ ᱛᱮᱦᱮᱧ ᱱᱤᱛᱚᱜ ᱦᱚᱸ ᱱᱩᱠᱩ ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱮ ᱮᱠᱚᱛᱟ ᱢᱚᱧᱪᱚ ᱨᱮᱱ ᱥᱮ ᱱᱚᱣᱟ ᱠᱚ ᱮᱞᱟᱠᱟ ᱨᱮᱱ ᱥᱟᱱᱟᱢ ᱦᱚᱲ ᱱᱚᱣᱟ ᱪᱟᱹᱞᱩ ᱞᱟᱹᱜᱤᱫ ᱛᱮ ᱮᱠᱷᱚᱱ ᱦᱚᱸ ᱪᱷᱩᱴᱟᱹᱣ ᱨᱮ ᱦᱮᱱᱟᱜ ᱠᱚᱣᱟ᱾ ᱤᱧ ᱜᱮ ᱵᱟᱸᱠᱩᱲᱟ ᱠᱷᱚᱱᱟᱜ ᱥᱤᱫᱩ ᱢᱟᱱᱰᱤ, ᱴᱨᱟᱭᱤᱵᱽ ᱴᱤᱵᱷᱤ᱾